ᱜᱚᱢᱠᱮ ᱠᱚ, ᱛᱮᱦᱮᱧ ᱵᱚᱱ ᱦᱮᱡ ᱟᱠᱟᱱᱟ ᱮᱠᱫᱚᱢ ᱛᱮ ᱢᱤᱫᱴᱮᱱ ᱦᱩᱰᱤᱧ ᱢᱟᱪᱷᱟ ᱟᱛᱳ ᱨᱮᱵᱚᱱ ᱦᱮᱡ ᱟᱠᱟᱱᱟ ᱟᱨ ᱮᱠᱫᱚᱢ ᱛᱮᱠᱚ ᱮᱱᱮᱡ ᱥᱮᱨᱮᱧ ᱛᱮᱠᱚ ᱨᱟᱹᱥᱠᱟᱹ ᱟᱠᱟᱱᱟ᱾ ᱟᱨ ᱱᱤᱭᱟᱹ ᱜᱩᱵᱩᱰ ᱜᱩᱵᱩᱰ ᱛᱟᱞᱟ ᱨᱮᱵᱚᱱ ᱠᱩᱞᱤ ᱠᱚᱣᱟ ᱡᱮ ᱱᱚᱰᱮ ᱛᱮᱦᱮᱧ ᱫᱚ ᱪᱮᱫ ᱡᱟᱞᱮ ᱠᱟᱱᱟ? ᱮᱠᱪᱩᱭᱮᱞᱤ ᱛᱮᱦᱮᱧ ᱫᱚ ᱡᱟᱞᱮ ᱦᱤᱞᱳᱜ ᱜᱮᱠᱚ ᱮᱱᱮᱡᱚᱜ ᱠᱟᱱᱟ ᱪᱮᱫ? ᱟᱫᱚ ᱜᱚᱢᱠᱮ, ᱟᱯᱮ ᱢᱟ ᱠᱟᱹᱴᱤᱡ ᱯᱮ ᱨᱟᱹᱥᱠᱟᱹᱜ ᱠᱟᱱᱟ, ᱟᱫᱚ ᱱᱚᱣᱟ ᱫᱚ ᱪᱮᱫ ᱟᱛᱳ ᱠᱟᱱᱟ ᱢᱟᱥᱮ ᱞᱟᱹᱭ ᱯᱮ? ᱱᱚᱣᱟ ᱫᱚ ᱦᱩᱭᱱᱟ ᱰᱟᱱᱰᱟᱥᱟᱞ ᱠᱚᱢᱚᱨᱥᱟᱞ᱾ ᱠᱚᱢᱚᱨᱥᱟᱞ᱾ ᱢᱚᱡᱽ ᱧᱚᱜ ᱛᱮ ᱞᱟᱹᱭ ᱛᱟᱵᱚᱱ ᱢᱮ, ᱢᱚᱡᱽ ᱧᱚᱜ ᱛᱮ᱾ ᱠᱚᱢᱚᱨᱥᱟᱞ ᱟᱛᱳ ᱠᱟᱱᱟ ᱱᱚᱣᱟ ᱫᱚ᱾ ᱠᱚᱢᱚᱨᱥᱟᱞ ᱟᱛᱳ ᱠᱟᱱᱟ ᱱᱚᱣᱟ ᱫᱚ᱾ ᱩᱛᱛᱚᱨ ᱫᱤᱱᱟᱡᱽᱯᱩᱨ ᱨᱮᱭᱟᱜ ᱟᱹᱰᱤ ᱢᱚᱡᱽ ᱠᱚ ᱥᱟᱡᱟᱣ ᱥᱟᱯᱲᱟᱣ ᱟᱠᱟᱱᱟ ᱠᱚ᱾ ᱱᱚᱜᱼᱚᱭ ᱯᱮ ᱨᱟᱹᱥᱠᱟᱹᱜ ᱠᱟᱱᱟ, ᱢᱟᱹᱡᱷᱤ ᱛᱷᱟᱱ ᱞᱮ ᱮᱱᱮᱡᱚᱜ ᱠᱟᱱᱟ᱾ ᱢᱟᱹᱡᱷᱤ ᱛᱷᱟᱱ ᱱᱚᱜᱼᱚ ᱱᱚᱸᱰᱮ ᱥᱟᱢᱟᱝ ᱨᱮᱯᱮ ᱧᱮᱞ ᱧᱟᱢᱮᱫ ᱠᱟᱱ ᱜᱮᱭᱟ, ᱱᱚᱜᱼᱚᱭ ᱢᱟᱹᱡᱷᱤ ᱛᱷᱟᱱ, ᱟᱨ ᱚᱱᱟ ᱥᱟᱢᱟᱝ ᱨᱮᱜᱮ ᱠᱚ ᱮᱱᱮᱡᱚᱜ ᱠᱟᱱᱟ᱾ ᱨᱟᱹᱥᱠᱟᱹᱜ ᱠᱟᱱᱟ, ᱟᱪᱪᱷᱟ᱾ ᱛᱮᱦᱮᱧ ᱫᱚᱞᱮ ᱡᱟᱞᱮᱭᱮᱫᱟ᱾ ᱟᱪᱪᱷᱟ, ᱱᱚᱸᱰᱮ ᱜᱚᱜᱚ ᱛᱟᱠᱚᱧ ᱠᱩᱞᱤ ᱞᱮᱠᱚ ᱜᱮ᱾ ᱟᱪᱪᱷᱟ, ᱱᱩᱭ ᱦᱤᱞᱤ ᱦᱚᱲᱤᱧ ᱠᱩᱞᱤ ᱠᱟᱭ ᱞᱮᱜᱮ᱾ ᱟᱫᱚ ᱚᱱᱟ ᱚᱲᱟᱜ ᱚᱲᱟᱜ ᱫᱚ ᱵᱟᱯᱮ ᱮᱱᱮᱡᱚᱜ ᱠᱟᱱᱟ ᱟᱫᱚ? ᱮᱱᱮᱡᱚᱜᱼᱟ ᱞᱮ᱾ ᱚᱲᱟᱜ ᱚᱲᱟᱜ ᱫᱚ ᱵᱟᱞᱮ ᱮᱱᱮᱡᱚᱜᱼᱟ᱾ ᱛᱤᱦᱤᱧ ᱢᱟᱹᱡᱷᱤ ᱛᱷᱟᱱ ᱨᱮᱞᱮ ᱮᱱᱮᱡᱚᱜ ᱠᱟᱱᱟ᱾ ᱛᱤᱦᱤᱧ ᱱᱚᱜᱼᱚᱭ ᱠᱚᱢᱚᱨᱥᱟᱞ ᱠᱷᱚᱡ ᱞᱮ ᱟᱲᱟᱜ ᱠᱟᱫᱟ᱾ ᱟᱪᱪᱷᱟ, ᱟᱪᱪᱷᱟ, ᱱᱚᱜᱼᱚᱭ ᱢᱟᱹᱡᱷᱤ ᱛᱷᱟᱱ ᱨᱮᱞᱮ ᱱᱚᱜᱼᱚᱭ ᱞᱮ ᱟᱲᱟᱜ ᱠᱟᱫᱟ᱾ ᱱᱚᱜᱼᱚᱭ ᱪᱟᱞᱟᱜ ᱠᱟᱱᱟ ᱦᱟᱸᱜ, ᱧᱮᱞ ᱫᱟᱯᱮ ᱦᱟᱸᱜ ᱟᱯᱮ, ᱱᱚᱜᱼᱚᱭ ᱟᱲᱟᱜ ᱠᱟᱫᱟᱞᱮ ᱠᱚᱢᱚᱨᱥᱟᱞ ᱠᱷᱚᱡ᱾ ᱟᱫᱚ ᱟᱹᱰᱤ ᱱᱟᱯᱟᱭ, ᱱᱚᱜᱼᱚᱭ ᱟᱯᱮ ᱟᱛᱳ ᱨᱮ ᱮᱱᱮᱡᱚᱜ ᱞᱟᱹᱜᱤᱫ ᱱᱚᱜᱼᱚᱭ ᱠᱟᱸᱰᱟ ᱠᱚᱯᱮ ᱫᱤᱯᱤᱞ ᱠᱟᱜᱼᱟ, ᱵᱟᱦᱟ ᱠᱚ ᱢᱮᱱᱟᱜᱼᱟ, ᱢᱚᱡᱽ ᱜᱮ ᱜᱤᱫᱽᱨᱟᱹ ᱠᱚᱠᱚ ᱯᱮ ᱥᱟᱯᱲᱟᱣ ᱠᱟᱜ ᱠᱚᱣᱟ, ᱢᱚᱡᱽ ᱜᱮ᱾ ᱥᱟᱯᱲᱟᱣ ᱠᱟᱜ ᱠᱚᱣᱟ᱾ ᱱᱚᱜᱼᱚᱭ ᱠᱚ ᱮᱱᱮᱡᱚᱜ ᱠᱟᱱ ᱛᱟᱞᱮᱭᱟ ᱟᱨ ᱱᱚᱜᱼᱚᱭ ᱢᱚᱡᱽ ᱜᱮ, ᱟᱹᱰᱤ ᱥᱟᱨᱦᱟᱣ ᱜᱮ᱾ ᱛᱤᱦᱤᱧ ᱫᱚ ᱪᱮᱫ ᱡᱟᱞᱮ ᱠᱟᱱᱟ ᱥᱮ? ᱦᱮᱸ, ᱛᱤᱦᱤᱧ ᱫᱚ ᱡᱟᱞᱮ ᱠᱟᱱ ᱛᱟᱞᱮᱭᱟ᱾ ᱡᱟᱞᱮ ᱠᱟᱱ ᱛᱟᱯᱮᱭᱟ, ᱦᱮᱸ᱾ ᱦᱮᱸ, ᱛᱤᱦᱤᱧ ᱫᱚ ᱜᱤᱫᱽᱨᱟᱹ ᱠᱚ, ᱠᱩᱲᱤ ᱜᱤᱫᱽᱨᱟᱹ ᱠᱚ ᱥᱟᱯᱲᱟᱣ ᱠᱟᱱ ᱛᱟᱞᱮᱭᱟ᱾ ᱛᱤᱦᱤᱧ ᱫᱚ ᱢᱟᱹᱡᱷᱤ ᱛᱷᱟᱱ ᱨᱮ ᱱᱚᱜᱼᱚᱭ ᱠᱚ ᱮᱱᱮᱡᱚᱜ ᱠᱟᱱ ᱛᱟᱞᱮᱭᱟ᱾ ᱟᱪᱪᱷᱟ᱾ ᱡᱚᱦᱟᱨ, ᱡᱚᱦᱟᱨ ᱛᱚᱵᱮ ᱠᱷᱟᱡ ᱫᱚ ᱢᱟ ᱦᱳᱭ᱾ ᱟᱪᱪᱷᱟ, ᱟᱞᱚᱯᱮ ᱡᱚᱦᱟᱨ ᱦᱟᱛᱟᱲᱟ, ᱟᱪᱪᱷᱟ᱾ ᱦᱳᱭ᱾ ᱚᱱᱮ ᱞᱟᱦᱟ ᱛᱮᱢᱟ ᱠᱚ ᱜᱟᱫᱚᱭᱮᱫ ᱠᱟᱱ ᱛᱟᱦᱮᱱᱟ, ᱱᱮᱛᱟᱨ ᱫᱚ ᱪᱮᱫ ᱵᱟᱯᱮ ᱜᱟᱫᱚᱭᱮᱫᱟ? ᱦᱮᱸ, ᱜᱟᱫᱚᱭ ᱜᱮᱭᱟᱞᱮ᱾ ᱜᱟᱫᱚᱭᱮᱫ ᱠᱟᱱ ᱜᱮᱭᱟ ᱯᱮ? ᱜᱟᱫᱚᱭ ᱫᱚ ᱜᱟᱯᱟ ᱢᱟ, ᱛᱤᱦᱤᱧ ᱢᱟ ᱡᱟᱞᱮ ᱠᱟᱱ ᱛᱟᱞᱮ, ᱜᱟᱯᱟ ᱢᱟ ᱦᱟᱹᱠᱩ ᱠᱟᱴᱠᱚᱢ, ᱢᱮᱭᱟᱝ ᱥᱮᱫ ᱞᱮ ᱤᱭᱟᱹᱭᱟ, ᱜᱟᱫᱚᱭᱟ᱾ ᱜᱟᱫᱚᱭᱟᱯᱮ, ᱦᱮᱸ? ᱦᱮᱸ᱾ ᱟᱫᱚ ᱜᱟᱫᱚᱭ ᱥᱚᱢᱚᱭ ᱦᱚᱸ ᱱᱚᱝᱠᱟ ᱜᱮ ᱮᱱᱮᱡ ᱥᱮᱨᱮᱧ ᱦᱩᱭᱩᱜ ᱠᱟᱱᱟ? ᱦᱮᱸ, ᱱᱚᱝᱠᱟ ᱜᱮᱞᱮ ᱮᱱᱮᱡ ᱥᱮᱨᱮᱧᱚᱜᱼᱟ᱾ ᱟᱪᱪᱷᱟ, ᱟᱪᱪᱷᱟ᱾ ᱟᱫᱚ ᱥᱟᱹᱨᱤᱭᱟᱜ ᱜᱮ ᱟᱹᱰᱤ ᱨᱟᱹᱥᱠᱟᱹ ᱠᱟᱱᱟ ᱱᱚᱣᱟ ᱨᱟᱹᱥᱠᱟᱹ᱾ ᱵᱟᱵᱟ ᱦᱚᱲ ᱫᱚ ᱥᱮᱸᱫᱽᱨᱟ ᱠᱚ ᱪᱟᱞᱟᱜ ᱛᱟᱞᱮᱭᱟ ᱟᱨ ᱟᱞᱮ ᱫᱚᱞᱮ ᱜᱟᱫᱚᱭᱟ᱾ ᱟᱞᱮ ᱫᱚ ᱦᱚᱸᱜᱼᱚᱭ ᱢᱟᱹᱫᱟᱹᱲᱤᱭᱟᱹ ᱠᱟᱱᱟᱞᱮ᱾ ᱦᱳᱭ, ᱢᱟᱹᱫᱟᱹᱲᱤᱭᱟᱹ ᱟᱨ ᱠᱟᱱᱟᱞᱮ᱾ ᱦᱚᱸᱜᱼᱚᱭ ᱩᱱᱠᱩ ᱟᱹᱛᱩ ᱨᱮ ᱛᱷᱚᱲᱟ ᱞᱮ ᱟᱥᱮᱱᱮᱫ ᱠᱚᱣᱟᱞᱮ᱾ ᱟᱪᱪᱷᱟ, ᱟᱪᱪᱷᱟ᱾ ᱟᱨ ᱦᱚᱸᱜᱼᱚᱭ ᱟᱹᱰᱤ ᱢᱚᱡᱽ ᱱᱟᱯᱟᱭ ᱛᱮ᱾ ᱟᱪᱪᱷᱟ᱾ ᱟᱨ ᱦᱚᱸᱜᱼᱚᱭ ᱜᱤᱫᱽᱨᱟᱹ ᱠᱚ ᱯᱤᱫᱽᱨᱟᱹ ᱠᱚ ᱡᱚᱛᱚ ᱞᱮ ᱢᱟᱱᱮ ᱨᱩ ᱨᱩ ᱛᱮᱞᱮ ᱩᱰᱩᱝ ᱠᱟᱜ ᱠᱚᱣᱟ᱾ ᱛᱤᱦᱤᱧ ᱫᱚ ᱛᱟᱦᱞᱮ ᱪᱮᱫ ᱠᱚ ᱢᱮᱛᱟᱜᱼᱟ? ᱟᱪᱪᱷᱟ, ᱢᱟ, ᱟᱪᱪᱷᱟ, ᱵᱟᱹᱧ ᱰᱤᱥᱴᱟᱵ ᱯᱮᱭᱟ ᱟᱹᱰᱤ ᱟᱸᱴ ᱫᱚ᱾ ᱟᱨ ᱡᱚᱛᱚ ᱦᱚᱲᱟᱜ ᱵᱚᱦᱚᱜ ᱨᱮᱯᱮ ᱧᱮᱞ ᱧᱟᱢᱮᱫ ᱠᱟᱱ ᱜᱮᱭᱟ, ᱟᱹᱰᱤ ᱢᱚᱡᱽ ᱠᱚ ᱥᱟᱡᱟᱣ ᱠᱟᱱᱟ ᱠᱚ, ᱥᱟᱯᱲᱟᱣ ᱠᱟᱱᱟ ᱠᱚ᱾ ᱦᱮᱸ, ᱟᱫᱚ ᱜᱤᱫᱽᱨᱟᱹ, ᱟᱯᱮ ᱯᱮ ᱨᱚᱲᱟ ᱯᱮ, ᱡᱟᱦᱟᱱᱟᱜ ᱯᱮ ᱢᱮᱱᱟ? ᱥᱮᱨᱮᱧ ᱟᱯᱮ? ᱱᱚᱜᱼᱚᱭ ᱫᱤᱯᱤᱞ ᱠᱟᱛᱮ ᱯᱮ ᱮᱱᱮᱡᱚᱜ ᱠᱟᱱ, ᱪᱮᱫ ᱞᱮᱠᱟ ᱯᱮ ᱟᱹᱭᱠᱟᱹᱣ ᱮᱫᱟ? ᱢᱚᱡᱽ ᱜᱮ? ᱱᱩᱠᱤᱱ ᱫᱚᱠᱤᱱ ᱦᱤᱨᱳᱭᱤᱱ ᱠᱩᱲᱤ ᱠᱟᱱᱟ ᱠᱤᱱ᱾ ᱵᱟᱹᱦᱩ ᱠᱩᱲᱤ ᱠᱟᱱᱟ ᱠᱚ, ᱚᱲᱟᱜ ᱠᱚᱨᱮᱱ ᱜᱤᱫᱽᱨᱟᱹ ᱠᱚ ᱠᱟᱱ ᱜᱮᱭᱟ ᱠᱚ᱾ ᱦᱮᱸ᱾ ᱟᱫᱚ ᱡᱟᱭᱦᱳᱠ, ᱵᱟᱵᱚᱱ ᱰᱤᱥᱴᱟᱵ ᱠᱚᱣᱟ, ᱱᱩᱠᱩ ᱫᱚ ᱢᱟ ᱮᱱᱮᱡᱚᱜ ᱯᱮ᱾ ᱱᱚᱛᱮ ᱦᱚᱸ ᱜᱤᱫᱽᱨᱟᱹ ᱠᱚ ᱥᱟᱯᱲᱟᱣ ᱠᱟᱱᱟ ᱠᱚ᱾ ᱟᱨ ᱱᱚᱛᱮ ᱦᱚᱸ ᱱᱩᱠᱩ ᱜᱤᱫᱽᱨᱟᱹ ᱠᱚ ᱥᱟᱯᱲᱟᱣ ᱠᱟᱱᱟ ᱢᱚᱡᱽ ᱜᱮ᱾ ᱟᱨ ᱫᱮᱞᱟ ᱪᱚᱞᱚ, ᱨᱟᱹᱥᱠᱟᱹ ᱫᱤᱱ ᱠᱟᱱᱟ, ᱡᱟᱞᱮ ᱫᱤᱱ ᱠᱟᱱᱟ, ᱢᱟ ᱨᱟᱹᱥᱠᱟᱹ ᱛᱟᱵᱚ ᱯᱮ ᱡᱚᱛᱚ ᱦᱚᱲ, ᱟᱨ ᱡᱚᱛᱚ ᱦᱚᱲ ᱜᱮ ᱧᱮᱞ ᱛᱟᱵᱚ ᱯᱮ᱾ ᱱᱩᱭ ᱦᱚᱸ ᱢᱤᱫᱴᱮᱡ ᱰᱮᱡ ᱰᱮᱡ ᱜᱤᱫᱽᱨᱟᱹ ᱱᱚᱣᱟ ᱥᱟᱲᱚᱯ ᱱᱤᱭᱮ ᱛᱮᱭ ᱫᱷᱩᱨᱟᱹᱣ ᱠᱟᱱᱟ ᱠᱮᱴᱮᱡ᱾ ᱢᱟᱥᱮ ᱵᱟᱹᱵᱩ, ᱦᱤᱞᱟᱹᱣ ᱞᱟᱜᱟᱣ ᱢᱮ᱾ ᱵᱟᱦ, ᱵᱟᱦ, ᱵᱟᱦ᱾ ᱟᱹᱰᱤ ᱢᱚᱡᱽ ᱠᱚ ᱡᱤᱨᱟᱹᱣ ᱫᱟᱲᱮᱭᱟᱜ ᱠᱟᱱᱟ, ᱟᱹᱰᱤ ᱢᱚᱡᱽ ᱠᱚ ᱫᱟᱲᱮᱭᱟᱜ ᱠᱟᱱᱟ᱾ ᱟᱨ ᱱᱚᱛᱮ ᱠᱟᱹᱴᱤᱡ ᱠᱟᱹᱴᱤᱡ ᱜᱤᱫᱽᱨᱟᱹ ᱯᱮ ᱧᱮᱞᱮᱫ ᱠᱚᱣᱟ ᱠᱚ ᱤᱭᱟᱹ ᱠᱟᱱᱟ᱾ ᱟᱪᱪᱷᱟ, ᱦᱳᱭ, ᱢᱤᱫᱴᱮᱡ ᱥᱮᱨᱮᱧᱤᱡ ᱵᱚᱱ ᱧᱟᱢ ᱠᱟᱫᱮᱭᱟ ᱦᱟᱸᱜ᱾ ᱦᱟᱱᱟ ᱵᱟᱹᱴᱤ, ᱱᱤᱭᱟᱹ ᱵᱟᱹᱴᱤ, ᱪᱮᱦᱮᱞ ᱪᱮᱦᱮᱞ, ᱞᱚᱥᱚᱫ ᱨᱮᱦᱚᱸ, ᱫᱷᱩᱲᱤ ᱨᱮᱦᱚᱸ, ᱰᱤᱜᱤᱨ ᱰᱤᱜᱤᱨ, ᱟᱹᱰᱤ ᱨᱟᱹᱥᱠᱟᱹᱭ ᱞᱟᱸᱫᱟᱭᱮᱫᱟ᱾ ᱨᱟᱹᱥᱠᱟᱹ ᱫᱤᱱ ᱠᱟᱱ ᱜᱮᱭᱟ, ᱥᱚᱨᱦᱟᱭ ᱫᱚ ᱧᱩ ᱡᱚᱢ ᱟᱨ ᱨᱟᱹᱥᱠᱟᱹ ᱫᱤᱱ ᱠᱟᱱ ᱜᱮᱭᱟ ᱮᱠᱫᱚᱢ ᱫᱚ᱾